ᱪᱟᱞᱛᱷᱟ ᱩᱛᱩ ᱠᱟᱱᱟ ᱱᱚᱣᱟ ᱫᱚ᱾ ᱛᱮᱦᱮᱧ ᱫᱚ ᱦᱩᱲᱩ ᱤᱨ ᱞᱮ ᱯᱷᱟᱭᱱᱮᱞ ᱠᱮᱜᱼᱟ᱾ ᱟᱫᱚ ᱤᱧ ᱵᱟᱵᱟ ᱡᱤᱞ ᱦᱟᱸᱜ ᱠᱷᱟᱣᱟ ᱞᱮ, ᱠᱷᱟᱣᱟ ᱞᱮ ᱟᱢ ᱥᱮ ᱵᱟᱝ? ᱦᱮᱸ? ᱦᱳᱭ᱾ ᱥᱟᱱᱟᱢ ᱠᱚᱜᱮ ᱡᱚᱦᱟᱨ ᱜᱮ, ᱥᱟᱶᱛᱮ ᱡᱚᱛᱚ ᱠᱚᱜᱮ ᱥᱟᱹᱜᱩᱱ ᱥᱮᱛᱟᱜ᱾ ᱛᱚ, ᱱᱤᱛᱚᱜ ᱥᱮᱛᱟᱜ ᱥᱮᱛᱟᱜ ᱚᱠᱛᱚ ᱠᱟᱱᱟ, ᱚᱠᱛᱚ ᱞᱟᱹᱭ ᱞᱮᱠᱷᱟᱱ ᱫᱚ 9ᱴᱟ ᱜᱟᱱ ᱯᱟᱞᱮ ᱵᱟᱡᱟᱜ ᱞᱟᱹᱜᱤᱫ ᱱᱟ, ᱴᱟᱭᱤᱢ ᱵᱟᱹᱧ ᱧᱮᱞ ᱟᱠᱟᱫᱼᱟ᱾ ᱟᱨ ᱛᱮᱦᱮᱧ ᱦᱚᱸ ᱵᱟᱹᱫᱽ ᱪᱟᱞᱟᱣ ᱦᱩᱭᱩᱜ ᱞᱟᱹᱜᱤᱫ ᱱᱟ ᱦᱩᱲᱩ ᱤᱨ᱾ ᱟᱨ ᱱᱤᱛᱚᱜ ᱯᱩᱨᱟᱹᱯᱩᱨᱤ ᱨᱮᱰᱤ ᱩᱛᱟᱹᱨ ᱦᱩᱭ ᱠᱟᱱᱟ ᱦᱟᱸᱜ᱾ ᱟᱨ ᱱᱚᱛᱮ ᱨᱮ ᱱᱚᱜᱼᱚᱭ ᱵᱟᱹᱦᱩ ᱛᱟᱹᱞᱤᱧ ᱦᱟᱸᱜ ᱞᱤᱧ ᱪᱟᱞᱟᱜ ᱞᱟᱹᱜᱤᱫ ᱱᱟ᱾ ᱱᱚᱛᱮ ᱫᱟᱠᱟ ᱰᱮᱠᱪᱤ ᱢᱮᱱᱟᱜᱼᱟ, ᱟᱨ ᱱᱚᱣᱟ ᱫᱚ ᱫᱟᱜ ᱵᱳᱛᱚᱞ ᱢᱮᱱᱟᱜᱼᱟ, ᱤᱧᱟᱹᱜ ᱡᱷᱚᱞᱟ ᱱᱚᱣᱟ ᱫᱚ᱾ ᱟᱨ ᱱᱚᱣᱟ ᱫᱚ ᱵᱟᱹᱦᱩᱭ ᱫᱤᱯᱤᱞᱟ᱾ ᱪᱚᱞᱚ᱾ ᱪᱚᱞᱚ ᱞᱟᱝ ᱟᱫᱚ ᱟᱹᱰᱤ ᱥᱟᱺᱜᱤᱧ ᱫᱤᱥᱚᱢ ᱛᱮ᱾ ᱵᱮᱴᱟ᱾ ᱦᱮᱸ? ᱱᱟᱛᱮ, ᱱᱟᱛᱮ ᱫᱮᱞᱟ᱾ ᱦᱮᱭ, ᱟᱹᱞᱤᱧ ᱪᱟᱞᱟᱜ ᱠᱟᱱ ᱫᱚᱞᱤᱧ, ᱵᱟᱭ ᱵᱟᱭ᱾ ᱟᱹᱞᱤᱧ ᱫᱚ ᱠᱟᱹᱢᱤ ᱠᱟᱹᱢᱤ ᱪᱟᱞᱟᱜ ᱠᱟᱱᱟᱞᱤᱧ, ᱦᱳᱭ᱾ ᱠᱟᱹᱢᱤ ᱠᱟᱹᱢᱤ ᱪᱟᱞᱟᱜ ᱠᱟᱱᱟᱞᱤᱧ᱾ ᱱᱮ ᱱᱚᱣᱟ ᱟᱢ ᱫᱚ ᱱᱚᱣᱟ ᱥᱟᱵ ᱢᱮᱥᱮ ᱱᱮ᱾ ᱥᱟᱵ ᱫᱟᱲᱮᱭᱟᱜ ᱟᱢ? ᱱᱚᱣᱟ ᱜᱮ ᱞᱩᱛᱩᱨ ᱞᱮ ᱥᱟᱵᱟ᱾ ᱟᱹᱞᱤᱧ ᱪᱟᱞᱟᱜ ᱠᱟᱱᱟᱞᱤᱧ, ᱦᱳᱭ᱾ ᱵᱟᱹᱜᱤ ᱟᱢ, ᱵᱟᱹᱜᱤ, ᱵᱟᱹᱜᱤ᱾ ᱟᱹᱞᱤᱧ ᱪᱟᱞᱟᱜ, ᱦᱮᱸ? ᱵᱟᱹᱜᱤ, ᱵᱟᱹᱜᱤ᱾ ᱯᱟᱸᱡᱟᱭᱮᱫ ᱞᱤᱧᱟᱭ᱾ ᱵᱟᱹᱜᱤ, ᱵᱟᱹᱜᱤ᱾ ᱵᱟᱭ, ᱵᱟᱭ᱾ ᱵᱟᱭ, ᱵᱟᱭ᱾ ᱵᱟᱭ, ᱵᱟᱭ᱾ ᱵᱟᱭ, ᱵᱟᱭ᱾ ᱪᱚᱞᱚ, ᱞᱟᱸᱜᱟᱭᱮᱱᱟ ᱥᱮ ᱟᱛᱨᱟ ᱨᱮᱜᱮ? ᱟᱹᱰᱤ ᱥᱟᱺᱜᱤᱧ ᱪᱟᱞᱟᱣ ᱦᱩᱭᱩᱜ ᱛᱟᱹᱞᱤᱧᱟ᱾ ᱯᱩᱨᱟᱹ ᱥᱤᱛᱩᱝ ᱦᱚᱸ ᱟᱹᱰᱤ ᱥᱤᱛᱩᱝ ᱠᱟᱱᱟ ᱛᱮᱦᱮᱧ ᱫᱚ, ᱟᱨ ᱥᱤᱛᱩᱝ ᱥᱤᱛᱩᱝ ᱛᱮᱜᱮ ᱪᱟᱞᱟᱣ ᱦᱩᱭᱩᱜᱼᱟ᱾ ᱟᱨ ᱛᱮᱦᱮᱧ ᱦᱚᱸᱞᱤᱧ ᱞᱮᱴ ᱧᱚᱜ ᱮᱱ ᱜᱮᱭᱟ ᱠᱟᱹᱴᱤᱡ ᱫᱚ, ᱩᱱᱟᱹᱜ ᱫᱚ ᱵᱟᱝᱟ, ᱦᱟᱱᱮ ᱢᱤᱫ ᱫᱤᱱ ᱩᱱᱟᱹᱜ ᱫᱚ ᱵᱟᱝᱟ, ᱛᱮᱦᱮᱧ ᱫᱚ ᱠᱟᱹᱡ ᱱᱟᱥᱮᱱᱟᱜ ᱞᱮᱴ ᱠᱟᱱᱟᱞᱤᱧ᱾ ᱟᱨ ᱥᱮᱴᱮᱨ ᱦᱩᱭ ᱜᱚᱫ ᱠᱟᱜᱼᱟ ᱞᱤᱧ ᱦᱟᱸᱜ᱾ ᱱᱚᱜᱼᱚ ᱱᱟ ᱦᱩᱲᱩ ᱠᱚᱫᱚ ᱵᱟᱠᱚ ᱤᱨ ᱠᱟᱜᱼᱟ ᱠᱚ, ᱱᱚᱜᱼᱚ ᱱᱚᱛᱮᱱᱟᱜ ᱫᱚᱠᱚ ᱤᱨ ᱪᱟᱵᱟ ᱜᱚᱫ ᱠᱟᱜᱼᱟ ᱠᱚ ᱢᱚᱴᱟᱢᱩᱴᱤ᱾ ᱟᱨᱚ ᱟᱹᱰᱤ ᱜᱟᱱ ᱜᱮ ᱵᱟᱹᱠᱤ ᱢᱮᱱᱟᱜᱼᱟ᱾ ᱱᱚᱜᱼᱚ ᱱᱟ ᱫᱟᱜ ᱨᱮ ᱯᱟᱨᱚᱢ ᱠᱟᱹᱴᱤᱡ ᱢᱩᱥᱠᱤᱞ ᱧᱚᱜ ᱜᱮᱭᱟ, ᱵᱚᱛᱚᱨ ᱵᱩᱡᱷᱟᱹᱜᱼᱟ ᱱᱚᱰᱮ, ᱫᱷᱤᱨᱤ ᱠᱚ ᱚᱱᱟ ᱞᱮᱸᱡᱮᱫ ᱞᱮᱸᱡᱮᱫ ᱜᱮᱭᱟ ᱥᱮ᱾ ᱱᱚᱰᱮ ᱫᱚ ᱫᱟᱜ ᱜᱮ ᱵᱟᱝ ᱧᱟᱢᱚᱜᱼᱟ᱾ ᱦᱳᱭ᱾ ᱛᱚ ᱯᱷᱟᱭᱱᱟᱞᱤ ᱵᱟᱹᱫᱽ ᱫᱚ ᱱᱚᱜᱼᱚᱭ ᱱᱤᱛᱚᱜ ᱜᱮᱞᱤᱧ ᱥᱮᱴᱮᱨ ᱩᱛᱟᱹᱨ ᱮᱱᱟ᱾ ᱟᱨ ᱱᱚᱜᱼᱚ ᱱᱟ ᱫᱟᱨᱮ ᱵᱩᱴᱟᱹ, ᱡᱟᱹᱱᱩᱢ ᱵᱩᱴᱟᱹ ᱨᱮ ᱱᱚᱰᱮ ᱰᱮᱠᱪᱤ ᱠᱚᱞᱤᱧ ᱫᱚᱦᱚ ᱦᱚᱴᱚ ᱠᱟᱜ ᱠᱟᱱᱟ, ᱱᱚᱰᱮ ᱜᱮ ᱦᱟᱸᱜ ᱫᱟᱠᱟ ᱡᱚᱢ ᱞᱮ ᱦᱤᱡᱩᱜᱼᱟ᱾ ᱟᱭᱳ ᱛᱟᱹᱠᱤᱱ ᱫᱚ ᱦᱟᱹᱱᱤ ᱩᱱᱠᱤᱱ ᱟᱹᱰᱤ ᱥᱟᱺᱜᱤᱧ ᱨᱮ ᱢᱮᱱᱟᱜ ᱠᱤᱱᱟ, ᱩᱱᱠᱤᱱ ᱦᱟᱱᱛᱮ ᱨᱮ, ᱚᱱᱛᱮ ᱨᱮᱠᱤᱱ ᱤᱨᱮᱜᱼᱟ, ᱟᱹᱞᱤᱧ ᱦᱚᱸ ᱚᱸᱰᱮ ᱜᱮᱞᱤᱧ ᱪᱟᱞᱟᱜᱼᱟ ᱱᱤᱛᱚᱜ᱾ ᱛᱚ ᱱᱚᱜᱼᱚᱭ ᱛᱟᱨᱟᱡ ᱱᱚᱜᱼᱚ ᱱᱟ ᱵᱟᱹᱫᱽ ᱜᱮ ᱤᱨ ᱦᱩᱭᱩᱜᱼᱟ, ᱟᱨ ᱱᱚᱣᱟᱴᱟᱜ ᱜᱮ ᱥᱟᱨᱮᱡ ᱟᱠᱟᱱᱟ ᱱᱤᱭᱟᱹ ᱥᱟᱞ ᱨᱮᱱᱟᱜ ᱫᱚ ᱦᱟᱸᱜ᱾ ᱱᱚᱣᱟ ᱪᱟᱵᱟᱭᱮᱱ ᱠᱷᱟᱱ ᱡᱚᱛᱚ ᱦᱩᱲᱩ ᱤᱨ ᱫᱚ ᱱᱤᱭᱟᱹ ᱥᱟᱞ ᱨᱮᱱᱟᱜ ᱫᱚ ᱯᱷᱟᱭᱱᱮᱞ ᱩᱛᱟᱹᱨᱚᱜᱼᱟ ᱦᱟᱸᱜ᱾ ᱟᱨ ᱱᱚᱜᱼᱚᱭ ᱱᱮᱜᱼᱮ ᱱᱤᱱᱟᱹᱜ ᱡᱷᱟᱹᱞ ᱢᱮᱱᱟᱜᱼᱟ, ᱟᱫᱷᱟ ᱟᱠᱟᱱᱟ ᱱᱚᱣᱟ ᱵᱟᱹᱫᱽ ᱦᱟᱸᱜ᱾ ᱟᱨ ᱦᱟᱱᱮ ᱦᱟᱸᱰᱮ ᱠᱷᱚᱱᱟᱜ ᱦᱟᱸᱜ ᱮᱦᱚᱵ ᱢᱮᱱᱟᱜᱼᱟ᱾ ᱱᱚᱜᱼᱚᱭ ᱟᱫᱷᱟ ᱫᱚ, ᱟᱫᱷᱟ ᱵᱟᱨᱟᱵᱟᱨᱤ ᱛᱮᱫᱚ ᱤᱨ ᱟᱠᱟᱱᱟ᱾ ᱟᱨ ᱛᱮᱦᱮᱧ ᱯᱩᱨᱟᱹ ᱪᱮᱥᱴᱟ ᱦᱩᱭᱩᱜᱼᱟ, ᱱᱚᱣᱟ ᱯᱷᱟᱭᱱᱮᱞ ᱦᱩᱭᱩᱜᱼᱟ ᱡᱚᱛᱚ᱾ ᱛᱮᱦᱮᱧ ᱫᱚ ᱡᱟᱹᱥᱛᱤ ᱜᱤᱧ ᱞᱟᱸᱜᱟᱭᱮᱱᱟ, ᱛᱚ ᱦᱟᱱᱮ ᱢᱤᱫ ᱫᱤᱱ ᱫᱚ ᱩᱱᱟᱹᱜ ᱵᱟᱹᱧ ᱞᱟᱸᱜᱟ ᱞᱮᱱᱟ, ᱟᱨ ᱛᱮᱦᱮᱧ ᱫᱚ ᱱᱚᱜᱼᱚᱭ ᱢᱤᱫ ᱦᱚᱨᱟ ᱟᱫᱷᱟ ᱠᱷᱟᱱ ᱜᱤᱧ ᱞᱟᱸᱜᱟ ᱜᱚᱫ ᱮᱱᱟ᱾ ᱠᱚᱲᱟᱢ ᱠᱚ ᱫᱷᱩᱠ ᱫᱷᱩᱠᱩᱜ ᱜᱚᱫ ᱮᱱ ᱛᱤᱧᱟᱹ ᱯᱩᱨᱟᱹ ᱟᱹᱰᱤ ᱥᱯᱤᱰ ᱛᱮ᱾ ᱛᱚ ᱛᱮᱦᱮᱧ ᱫᱚ ᱯᱩᱨᱟᱹ ᱟᱹᱰᱤ ᱥᱚᱠᱛᱚ ᱜᱮ ᱥᱤᱛᱩᱝ ᱠᱟᱱᱟ, ᱟᱨ ᱤᱨ ᱫᱚ ᱟᱹᱰᱤ ᱜᱟᱱ ᱜᱮᱞᱮ ᱤᱨ ᱜᱚᱫ ᱠᱮᱜᱼᱟ᱾ ᱟᱨ ᱯᱩᱨᱟᱹ ᱟᱨ ᱠᱟᱹᱡ ᱛᱟᱞᱟᱝ ᱜᱮ ᱵᱟᱹᱠᱤ ᱢᱮᱱᱟᱜ ᱛᱟᱞᱮᱭᱟ᱾ ᱟᱨ ᱵᱟᱵᱟ ᱦᱟᱹᱱᱤ ᱱᱤᱛᱚᱜ ᱮ ᱪᱷᱩᱴᱟᱹᱣ ᱟᱠᱟᱱ ᱜᱮᱭᱟ, ᱟᱞᱮ ᱫᱚᱞᱮ ᱡᱤᱨᱟᱹᱣ ᱟᱠᱟᱱᱟ ᱱᱤᱛᱚᱜ᱾ ᱟᱭᱳ ᱦᱟᱱᱛᱮ ᱨᱮ ᱢᱮᱱᱟᱭᱟ, ᱵᱟᱹᱦᱩ ᱱᱚᱛᱮ ᱨᱮ᱾ ᱟᱨ ᱵᱟᱵᱟ ᱫᱚ ᱚᱲᱟᱜ ᱮ ᱪᱟᱞᱟᱣ ᱞᱮᱱ ᱛᱟᱦᱮᱱᱟ, ᱫᱟᱜ ᱛᱟᱞᱮ ᱪᱟᱵᱟ ᱞᱮᱱᱟ, ᱟᱫᱚ ᱫᱟᱜ ᱟᱹᱜᱩᱭ ᱪᱟᱞᱟᱣ ᱞᱮᱱᱟ᱾ ᱵᱟᱨᱭᱟ ᱵᱳᱛᱚᱞ ᱛᱮᱜᱮ ᱫᱟᱜ ᱞᱮ ᱟᱹᱜᱩ ᱟᱠᱟᱫ ᱛᱟᱦᱮᱱᱟ᱾ ᱢᱤᱫ ᱦᱚᱨᱟ ᱞᱮ ᱤᱨᱮᱜᱼᱟ ᱟᱨ ᱫᱟᱜ ᱞᱮ ᱧᱩᱭᱮᱜᱼᱟ, ᱟᱫᱚ ᱥᱚᱸᱜᱮ ᱥᱚᱸᱜᱮ ᱞᱮ ᱪᱟᱵᱟ ᱦᱚᱨᱟᱭᱮᱜᱼᱟ᱾ ᱟᱫᱚ ᱵᱟᱵᱟᱭ ᱪᱟᱞᱟᱣ ᱞᱮᱱᱟ ᱫᱟᱜ ᱟᱹᱜᱩ, ᱚᱱᱟ ᱠᱷᱟᱹᱛᱤᱨ ᱵᱟᱵᱟ ᱫᱚ ᱛᱟᱭᱚᱢ ᱟᱠᱟᱱᱟ ᱦᱟᱹᱱᱤ᱾ ᱟᱞᱮᱭᱟᱜ ᱦᱚᱨᱟ ᱫᱚ ᱡᱚᱛᱚ ᱦᱚᱲᱞᱮ ᱯᱩᱨᱟᱹᱣ ᱠᱮᱜᱼᱟ, ᱵᱟᱵᱟ ᱛᱟᱭᱚᱢ ᱟᱠᱟᱱᱟ ᱦᱟᱹᱱᱤ᱾ ᱟᱫᱚ ᱱᱤᱛᱚᱜ ᱫᱟᱠᱟ ᱡᱚᱢ ᱴᱟᱭᱤᱢ ᱦᱩᱭ ᱟᱠᱟᱱᱟ ᱦᱟᱸᱜ, ᱱᱤᱛᱚᱜ ᱫᱚ ᱫᱟᱠᱟ ᱞᱮ ᱡᱚᱢ ᱞᱟᱹᱜᱤᱫ ᱦᱟᱸᱜ᱾ ᱟᱫᱚ ᱭᱳ ᱟᱨ ᱵᱟᱵᱟ ᱢᱟᱲᱟᱝ ᱠᱤᱱ ᱡᱚᱢ ᱦᱟᱛᱟᱲᱟ, ᱟᱹᱞᱤᱧ ᱫᱚᱞᱤᱧ ᱤᱨ ᱦᱟᱛᱟᱲ ᱜᱮᱭᱟ᱾ ᱵᱟᱹᱴᱤ ᱵᱟᱨᱭᱟ ᱜᱮᱞᱮ ᱟᱹᱜᱩ ᱟᱠᱟᱫᱼᱟ᱾ ᱪᱚᱞᱚ ᱞᱟᱝ ᱟᱞᱟᱢ ᱯᱟᱨᱮ ᱫᱟᱠᱟ ᱡᱚᱢ᱾ ᱦᱮᱸ? ᱥᱮ ᱟᱨ ᱢᱤᱫ ᱦᱚᱨᱟ ᱞᱟᱝ ᱤᱨᱟ? ᱡᱚᱢ ᱩᱴᱷᱟᱹᱣ ᱮᱱᱟ ᱠᱤᱱ᱾ ᱟᱭᱳ ᱛᱟᱹᱠᱤᱱ ᱫᱟᱠᱟ ᱠᱤᱱ ᱡᱚᱢ ᱩᱴᱷᱟᱹᱣ ᱮᱱᱟ᱾ ᱟᱨ ᱱᱤᱛᱚᱜ ᱟᱹᱞᱤᱧ ᱯᱟᱨᱮ ᱫᱟᱠᱟ ᱡᱚᱢ ᱞᱤᱧ ᱪᱟᱞᱟᱜᱼᱟ᱾ ᱯᱩᱨᱟᱹ ᱨᱮᱸᱜᱮᱡ ᱠᱟᱱᱟ᱾ ᱴᱟᱭᱤᱢ ᱦᱩᱭᱱᱟ 1:25 ᱦᱩᱭᱩᱜ ᱠᱟᱱᱟ᱾ ᱥᱟᱵ ᱠᱟᱜ ᱢᱮ᱾ ᱱᱚᱣᱟ ᱤᱭᱟᱹ ᱨᱮ ᱛᱟᱲᱟᱢ ᱵᱟᱹᱧ ᱛᱟᱲᱟᱢ ᱫᱟᱲᱮᱭᱟᱜ ᱠᱟᱱᱟ ᱞᱚᱜᱚᱱ᱾ ᱪᱟᱯᱯᱚᱞ ᱦᱚᱨᱚᱜ ᱠᱟᱛᱮ᱾ ᱠᱷᱚᱲᱫᱟ ᱦᱚᱲ ᱵᱟᱹᱫᱽ ᱨᱮ ᱪᱮᱫ ᱞᱮᱠᱟᱢ ᱛᱟᱲᱟᱢᱟ? ᱛᱚ ᱱᱤᱛᱚᱜ ᱟᱹᱞᱤᱧ ᱯᱟᱨᱮ ᱫᱟᱠᱟ ᱞᱤᱧ ᱡᱚᱢ ᱞᱟᱹᱜᱤᱫ ᱱᱟ᱾ ᱪᱮᱫ ᱯᱮᱸᱭᱟᱡᱽ ᱮᱢ ᱩᱨᱮᱫ ᱛᱟᱞᱟᱝᱟ? ᱟᱨ ᱛᱮᱦᱮᱧᱟᱜ ᱟᱭᱴᱮᱢ ᱠᱚᱫᱚ ᱱᱚᱜᱼᱚᱭ ᱩᱛᱩ ᱫᱚ ᱢᱮᱱᱟᱜᱼᱟ᱾ ᱪᱮᱫ ᱩᱛᱩ ᱠᱟᱱᱟ? ᱦᱤᱲᱤᱧ ᱠᱮᱫ, ᱱᱚᱣᱟ ᱧᱩᱛᱩᱢ ᱜᱤᱧ ᱦᱤᱲᱤᱧ᱾ ᱪᱟᱞᱛᱷᱟ᱾ ᱪᱟᱞᱛᱷᱟ ᱩᱛᱩ ᱠᱟᱱᱟ ᱱᱚᱣᱟ ᱫᱚ᱾ ᱪᱟᱞᱛᱷᱟ ᱱᱚᱜᱼᱚᱭ ᱜᱩᱞ ᱜᱩᱞ ᱡᱚᱜ ᱫᱚ, ᱚᱱᱟ ᱢᱟᱨᱟᱝ ᱢᱟᱨᱟᱝ ᱛᱟᱞᱮ ᱵᱤᱞᱤ ᱞᱮᱠᱟ ᱥᱮ? ᱟᱨ ᱥᱟᱶᱛᱮ ᱢᱮᱱᱟᱜᱼᱟ, ᱱᱚᱣᱟ ᱫᱚ ᱟᱹᱞᱩ ᱛᱤᱠᱤ ᱠᱟᱱᱟ, ᱟᱹᱞᱩ ᱨᱟᱯᱟᱜ᱾ ᱱᱩᱭ ᱫᱚ ᱪᱟᱞᱛᱷᱟ ᱩᱛᱩ ᱵᱟᱭ ᱡᱚᱢᱟ᱾ ᱡᱚᱢ ᱢᱟᱱᱮ ᱠᱟᱹᱡ ᱛᱟᱞᱟᱝ ᱮ ᱡᱚᱢᱮᱜᱼᱟ᱾ ᱱᱚᱣᱟ ᱫᱚ ᱤᱧ ᱵᱟᱠᱷᱨᱟ᱾ ᱟᱨ ᱫᱟᱜ ᱢᱟᱹᱰᱤ ᱫᱟᱠᱟ ᱟᱹᱰᱤ ᱥᱤᱵᱤᱞ ᱜᱮ ᱥᱚ ᱠᱟᱱᱟ᱾ ᱛᱤᱱᱟᱹᱜ ᱢᱟᱹᱨᱤᱪ ᱮᱢ ᱡᱚᱢᱟ? ᱵᱟᱨᱭᱟ ᱢᱟᱹᱨᱤᱪ ᱮ ᱡᱚᱢᱮᱜᱼᱟ᱾ ᱱᱚᱣᱟ ᱯᱩᱨᱟᱹ ᱦᱟᱲᱦᱟᱫ ᱢᱟᱹᱨᱤᱪ ᱠᱟᱱᱟ᱾ ᱱᱚᱣᱟ ᱫᱚ ᱪᱮᱫ ᱦᱩᱲᱩ ᱪᱟᱣᱞᱮ ᱢᱟᱹᱨᱤᱪ ᱠᱚ ᱞᱟᱹᱭᱟ ᱱᱚᱣᱟ ᱫᱚ᱾ ᱢᱟᱹᱨᱤᱪ ᱵᱟᱭ ᱥᱤᱯᱤ ᱫᱟᱲᱮᱭᱟᱜᱼᱟ ᱛᱤ ᱪᱚᱞᱟᱜ ᱛᱟᱭᱟ᱾ ᱛᱚ ᱫᱟᱠᱟ ᱠᱚᱫᱚ ᱯᱩᱨᱟᱹᱯᱩᱨᱤ ᱡᱚᱢ ᱩᱛᱟᱹᱨ ᱦᱩᱭᱱᱟ᱾ ᱟᱨ ᱱᱤᱛᱚᱜ ᱟᱨᱚ ᱢᱤᱫ ᱫᱷᱟᱣ ᱪᱷᱩᱴᱟᱹᱣ ᱦᱩᱭᱩᱜᱼᱟ ᱟᱨ ᱞᱚᱜᱚᱱ ᱫᱷᱟᱨᱟ ᱯᱩᱨᱟᱹᱣ ᱦᱩᱭᱩᱜᱼᱟ᱾ ᱟᱭᱳ ᱛᱟᱹᱠᱤᱱ ᱦᱟᱱᱠᱤᱱ ᱟᱹᱞᱤᱧ ᱫᱟᱠᱟ ᱡᱚᱢ ᱵᱟᱲᱟ ᱛᱮ ᱯᱩᱱ ᱦᱚᱨᱟ ᱠᱤᱱ ᱤᱫᱤ ᱠᱮᱜᱼᱟ, ᱱᱚᱜᱼᱚᱭ ᱮᱠ, ᱫᱩᱭ, ᱛᱤᱱ, ᱪᱟᱨ᱾ ᱟᱨ ᱱᱚᱜᱼᱚᱭ ᱱᱤᱛᱚᱜ ᱜᱮ ᱟᱹᱞᱤᱧ ᱞᱤᱧ ᱦᱮᱡ ᱟᱠᱟᱱᱟ᱾ ᱱᱤᱛᱚᱜ ᱟᱹᱞᱤᱧ ᱵᱟᱨ ᱞᱟᱭᱤᱱ ᱞᱤᱧ ᱤᱫᱤᱭᱟ᱾ ᱵᱟᱹᱦᱩᱭ ᱮᱦᱚᱵᱮᱫ ᱛᱟᱹᱞᱤᱧᱟ ᱦᱟᱸᱜ᱾ ᱱᱚᱜᱼᱚ ᱱᱟ ᱞᱟᱭᱤᱱ ᱤᱧ ᱤᱫᱤᱭᱟᱹᱧ, ᱟᱡ ᱦᱟᱱᱟ ᱞᱟᱭᱤᱱ ᱮ ᱤᱫᱤᱭᱟ᱾ ᱢᱟ ᱞᱚᱜᱚᱱ᱾ ᱪᱮᱫ? ᱤᱧᱟᱹᱜ ᱢᱟᱧ ᱪᱟᱵᱟ ᱠᱮᱫᱼᱟ᱾ ᱛᱚ ᱯᱷᱟᱭᱱᱟᱞᱤ ᱯᱩᱨᱟᱹ ᱪᱟᱵᱟ ᱩᱛᱟᱹᱨ ᱠᱮᱫ ᱞᱮ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, 2 ᱜᱷᱚᱱᱴᱟ ᱜᱟᱱ ᱥᱟᱨᱮᱡ ᱟᱠᱟᱱᱟ᱾ ᱱᱤᱭᱟᱹ ᱜᱮ ᱟᱫᱚ ᱱᱤᱭᱟᱹ ᱥᱟᱞ 2025 ᱨᱮᱱᱟᱜ ᱫᱚ ᱯᱷᱟᱭᱱᱟᱞ ᱦᱩᱲᱩ ᱤᱨ ᱫᱚ᱾ ᱟᱹᱰᱤ ᱜᱟᱱ ᱜᱮ ᱵᱟᱹᱠᱤ ᱦᱩᱱᱟᱹᱝ ᱛᱟᱦᱮᱸ ᱠᱚᱜᱼᱟ᱾ ᱤᱧ ᱦᱮᱡ ᱮᱱᱛᱮ ᱯᱩᱨᱟᱹᱣ ᱮᱱᱟ᱾ ᱦᱚᱞᱟ ᱦᱚᱸ, ᱦᱚᱞᱟ ᱢᱟ ᱵᱟᱹᱧ ᱦᱮᱡ ᱞᱮᱱ ᱛᱟᱦᱮᱸ, ᱢᱟᱦᱫᱮᱨ ᱦᱤᱞᱳᱜ ᱤᱧ ᱦᱮᱡ ᱞᱮᱱᱟ᱾ ᱡᱩᱫᱤ ᱦᱚᱞᱟ ᱦᱚᱸᱧ ᱦᱮᱡ ᱞᱮᱱᱠᱷᱟᱱ ᱫᱚ, ᱢᱟᱱᱮ, ᱛᱮᱦᱮᱧ ᱫᱚ ᱤᱱᱟᱹᱜ, ᱦᱚᱸ, ᱢᱟᱦᱫᱮᱨ ᱦᱤᱞᱳᱜ ᱫᱚ ᱯᱮ ᱦᱚᱨᱟ ᱜᱤᱧ ᱤᱨ ᱟᱠᱟᱫᱼᱟ, ᱟᱨ ᱛᱮᱦᱮᱧ ᱫᱚ ᱯᱩᱨᱟᱹ ᱟᱹᱰᱤ ᱜᱟᱱᱤᱧ ᱤᱨ ᱟᱠᱟᱫᱼᱟ, ᱱᱩᱠᱩ ᱥᱚᱢᱟᱱ ᱜᱮ, ᱡᱚᱛᱚ ᱦᱚᱲ ᱥᱚᱢᱟᱱ᱾ ᱟᱫᱚ ᱦᱚᱞᱟ ᱡᱩᱫᱤᱧ ᱦᱮᱡ ᱞᱮᱱᱠᱷᱟᱱ ᱫᱚ ᱦᱚᱞᱟ ᱦᱩᱱᱟᱹᱝ ᱢᱤᱫ ᱛᱤᱠᱤᱱ ᱜᱮ ᱦᱩᱭ ᱠᱚᱜ ᱛᱟᱞᱮᱭᱟ, 1ᱴᱟ ᱠᱷᱟᱱ ᱜᱮᱞᱮ ᱯᱩᱨᱟᱹᱣ ᱠᱮᱭᱟ ᱦᱚᱞᱟ ᱫᱚ ᱦᱩᱱᱟᱹᱝ᱾ ᱦᱚᱞᱟ ᱵᱟᱹᱧ ᱦᱮᱡ ᱞᱮᱱ ᱫᱚ, ᱦᱚᱞᱟᱧ ᱦᱮᱡ ᱞᱮᱱᱠᱷᱟᱱ ᱢᱤᱫ ᱵᱮᱲᱟ ᱜᱮ ᱦᱩᱱᱟᱹᱝ᱾ ᱜᱟᱯᱟ ᱛᱟᱵᱚᱱ ᱦᱚᱞᱟ ᱨᱮᱜᱮ ᱵᱚᱱ ᱪᱟᱵᱟ ᱠᱮᱭᱟ, ᱢᱟᱦᱫᱮᱨ ᱦᱤᱞᱳᱜ ᱦᱚᱸ ᱵᱟᱭ᱾ ᱟᱨ ᱱᱚᱣᱟ ᱫᱚᱵᱚᱱ ᱵᱤᱸᱰᱟᱹᱭᱟ ᱥᱮ ᱤᱭᱟᱹᱭᱟᱵᱚᱱ, ᱟᱹᱴᱤᱭᱟᱵᱚᱱ, ᱢᱮᱥᱤᱱ ᱛᱮᱵᱚᱱ ᱫᱟᱞ ᱦᱚᱪᱚᱭᱟ? ᱢᱮᱥᱤᱱ ᱛᱮᱞᱮ ᱫᱟᱞ ᱦᱚᱪᱚᱭᱟ ᱱᱚᱣᱟ ᱫᱚ, ᱚᱱᱟ ᱯᱷᱩᱨᱠᱟᱹᱣ ᱢᱮᱥᱤᱱ ᱛᱮ᱾ ᱵᱤᱸᱰᱟᱹᱭᱟᱞᱮ ᱜᱟᱯᱟ ᱢᱮᱭᱟᱝ ᱠᱷᱚᱱ ᱦᱟᱸᱜ᱾ ᱛᱤᱥ ᱠᱷᱚᱱ ᱵᱚ ᱵᱤᱸᱰᱟᱹᱭᱟ? ᱨᱚᱦᱚᱲ ᱧᱚᱜ ᱞᱮᱱ ᱜᱮ, ᱵᱟᱨᱥᱤᱧ ᱜᱟᱱ ᱯᱚᱨᱮ ᱦᱟᱸᱜ ᱱᱚᱣᱟ ᱵᱤᱸᱰᱟᱹ ᱦᱩᱭᱩᱜᱼᱟ᱾ ᱱᱚᱣᱟ ᱠᱚᱫᱚ ᱡᱚᱛᱚ ᱟᱹᱴᱤ ᱠᱚᱫᱚ ᱵᱟᱝ, ᱵᱤᱸᱰᱟᱹ ᱦᱩᱭᱩᱜᱼᱟ᱾ ᱟᱨ ᱫᱟᱞ ᱦᱚᱪᱚᱭᱟᱞᱮ ᱯᱷᱩᱨᱠᱟᱹᱣ ᱢᱮᱥᱤᱱ ᱛᱮ᱾ ᱛᱮᱦᱮᱧ ᱫᱚ ᱦᱩᱲᱩ ᱤᱨ ᱞᱮ ᱯᱷᱟᱭᱱᱟᱞ ᱠᱮᱜᱼᱟ᱾ ᱟᱫᱚ ᱤᱧ ᱵᱟᱵᱟ ᱡᱤᱞ ᱦᱟᱸᱜ ᱮ ᱠᱷᱟᱣᱟ ᱞᱮᱭᱟ ᱛᱮᱦᱮᱧ ᱫᱚ ᱞᱟᱹᱭᱮᱜᱼᱟ᱾ ᱠᱷᱟᱣᱟ ᱞᱮᱭᱟᱢ ᱥᱮ ᱵᱟᱝ? ᱦᱮᱸ? ᱦᱳᱭ᱾ ᱡᱤᱞ ᱛᱮᱦᱮᱧ ᱫᱚ ᱠᱟᱹᱢᱤ ᱯᱩᱨᱟᱹᱣ ᱨᱮᱫᱚ ᱞᱟᱹᱭᱟ ᱠᱚ ᱡᱤᱞ ᱠᱚ ᱡᱚᱢ ᱜᱮᱭᱟ ᱠᱚ᱾ ᱩᱱᱟᱹᱜ ᱢᱟᱨᱟᱝ ᱞᱮ ᱤᱨ ᱟᱠᱟᱫ ᱛᱮᱦᱮᱧ, ᱯᱩᱨᱟᱹ ᱜᱤᱱᱴᱤ ᱞᱮᱠᱟ ᱞᱮ ᱪᱷᱩᱴᱟᱹᱣ ᱟᱠᱟᱫ, ᱦᱟᱱᱮ ᱩᱱᱟᱹᱜ ᱡᱷᱟᱹᱞ ᱠᱷᱚᱱᱟᱜ, ᱩᱱᱟᱹᱜ ᱡᱷᱟᱹᱞ ᱠᱷᱚᱱᱟᱜ ᱱᱚᱜᱼᱚᱭ ᱱᱚᱰᱮ ᱞᱮ ᱯᱩᱨᱟᱹᱣ ᱠᱮᱫᱼᱟ ᱤᱭᱟᱹ᱾ ᱟᱨ ᱞᱮ ᱛᱤᱥ ᱫᱤᱱ ᱛᱤᱱᱟᱹᱜ ᱱᱚᱣᱟ ᱵᱟᱠᱷᱨᱟᱢ ᱦᱤᱡᱩᱜᱼᱟ, ᱟᱫᱚ ᱚᱱᱟ ᱠᱷᱟᱹᱛᱤᱨ ᱛᱮᱦᱮᱧ ᱫᱚ ᱯᱩᱨᱟᱹ ᱜᱤᱱᱴᱤ ᱞᱮᱠᱟ ᱞᱮ ᱪᱷᱩᱴᱟᱹᱣ ᱠᱟᱱᱟ, ᱞᱮ ᱯᱩᱨᱟᱹᱣ ᱜᱮᱭᱟᱵᱚᱱ ᱡᱟᱦᱟᱸ ᱠᱟᱛᱮ᱾ ᱟᱨ ᱞᱮ ᱯᱩᱨᱟᱹᱣ ᱠᱮᱫ ᱜᱮ, ᱯᱩᱨᱟᱹ ᱰᱟᱸᱰᱟ ᱠᱚ ᱦᱟᱹᱥᱩᱧ ᱠᱟᱱ ᱛᱟᱦᱮᱱᱟ, ᱰᱟᱸᱰᱟ ᱠᱚ ᱦᱟᱹᱥᱩ ᱦᱚᱸ ᱵᱟᱹᱧ ᱵᱟᱛᱟᱣ ᱞᱮᱫᱼᱟ᱾ ᱯᱩᱨᱟᱹ ᱯᱷᱟᱭᱱᱮᱞ ᱩᱛᱟᱹᱨ ᱠᱮᱜᱼᱟ ᱞᱮ ᱱᱤᱭᱟᱹ 2025 ᱥᱟᱞ ᱨᱮᱱᱟᱜ ᱦᱩᱲᱩ ᱤᱨ ᱫᱚ᱾ ᱟᱨ ᱵᱟᱹᱠᱤ ᱢᱮᱱᱟᱜᱼᱟ ᱫᱟᱞ ᱦᱟᱸᱜ ᱤᱫᱤ ᱠᱚ, ᱤᱱᱟᱹᱜᱮ ᱦᱟᱸᱜ ᱵᱟᱹᱠᱤ ᱢᱮᱱᱟᱜ ᱛᱟᱞᱮᱭᱟ᱾ ᱟᱨ ᱱᱤᱛᱚᱜ ᱚᱲᱟᱜ ᱞᱮ ᱪᱟᱞᱟᱜᱼᱟ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱹᱰᱤ ᱥᱟᱺᱜᱤᱧ ᱚᱲᱟᱜ ᱛᱟᱞᱮ, ᱟᱹᱰᱤ ᱥᱟᱺᱜᱤᱧ ᱨᱮ᱾ ᱟᱨ ᱚᱲᱟᱜ ᱦᱚᱸ ᱟᱹᱰᱤ ᱥᱟᱺᱜᱤᱧ ᱜᱮ ᱛᱟᱞᱮᱭᱟ ᱦᱟᱸᱜ᱾ ᱚᱲᱟᱜ ᱪᱟᱞᱟᱣ ᱛᱮᱜᱮ ᱟᱫᱷᱟ ᱜᱷᱚᱱᱴᱟ ᱞᱟᱜᱟᱜᱼᱟ᱾ ᱟᱹᱭᱩᱵ ᱩᱛᱟᱹᱨᱟᱞᱮ᱾ ᱱᱤᱛᱚᱜ 4ᱴᱟ ᱵᱟᱡᱟᱜ ᱠᱟᱱᱟ, ᱚᱲᱟᱜ ᱥᱮᱴᱮᱨ ᱛᱮᱫᱚ 4:30 ᱫᱚ ᱵᱟᱡᱟᱣ ᱜᱚᱫᱚᱜᱼᱟ ᱦᱟᱸᱜ᱾ 5ᱴᱟ ᱵᱟᱡᱟᱣ ᱩᱛᱟᱹᱨᱚᱜᱼᱟ᱾ ᱭᱳ ᱫᱚ ᱦᱟᱸᱜ 5ᱴᱟ ᱵᱟᱡᱟᱣ ᱜᱮ, ᱟᱞᱮ ᱫᱚ 4:30᱾ ᱭᱳ ᱫᱚ ᱦᱟᱸᱜ ᱞᱚᱜᱚᱱ ᱞᱚᱜᱚᱱ ᱵᱟᱭ ᱛᱟᱲᱟᱢ ᱫᱟᱲᱮᱭᱟᱜᱼᱟ, ᱩᱱᱤ ᱵᱟᱹᱭ ᱵᱟᱹᱭ ᱛᱮ ᱛᱟᱲᱟᱢᱟᱭ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱩᱱᱟᱹᱜ ᱛᱟᱲᱟᱢ ᱵᱟᱹᱧ ᱛᱟᱲᱟᱢ ᱫᱟᱲᱮᱭᱟᱜᱼᱟ, ᱚᱠᱟᱨᱮ ᱯᱮ ᱟᱹᱜᱩᱭ ᱠᱟᱱᱟ?